ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱤ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ᱾ ᱟᱨ ᱪᱮᱫ ᱤᱧ ᱞᱟᱹᱭᱟ, ᱤᱧ ᱫᱚ ᱛᱩᱯᱩᱧ ᱪᱟᱞᱟᱜ ᱠᱟᱱᱟ᱾ ᱛᱮᱦᱮᱧ ᱫᱚ ᱥᱟᱠᱨᱟᱛ ᱢᱚᱠᱚᱨ ᱰᱩᱵ ᱠᱟᱱᱟ ᱟᱨ ᱡᱷᱚᱛᱚ ᱠᱚ ᱪᱟᱞᱟᱣ ᱠᱟᱱ ᱛᱟᱞᱮᱭᱟ᱾ ᱤᱧ ᱫᱚ ᱵᱟᱹᱧ ᱪᱟᱞᱟᱣ ᱠᱚᱜᱼᱟ ᱢᱮᱱᱛᱮ ᱢᱚᱱᱮ ᱞᱤᱫᱟᱹᱧ, ᱠᱤᱱᱛᱩ ᱟᱫᱚ ᱵᱟᱵᱟ ᱟᱡ ᱵᱟᱵᱟᱭ ᱢᱤᱛᱟᱹᱧ ᱠᱟᱱᱟ, "ᱪᱟᱞᱟᱜ ᱢᱮ ᱫᱚ᱾" ᱢᱟᱱᱮ ᱪᱮᱫ ᱤᱧ ᱞᱟᱹᱭᱟ, ᱟᱹᱰᱤ ᱩᱥᱛᱟᱹᱨ ᱠᱟᱹᱢᱤ ᱵᱚᱞᱛᱮ ᱥᱩᱫᱷᱩ ᱵᱟᱹᱴᱤ ᱛᱷᱟᱹᱨᱤ ᱜᱟᱥᱟᱣ ᱟᱨ ᱡᱟᱢᱟ ᱯᱮᱱᱴ ᱠᱚᱪᱞᱟᱣ᱾ ᱢᱤᱛᱟᱹᱧ ᱠᱟᱱᱟ, "ᱡᱟᱢᱟ ᱯᱮᱱᱴ ᱫᱚ ᱤᱫᱤ ᱛᱟᱨᱟᱭ ᱢᱮ ᱟᱨ ᱵᱟᱹᱴᱤ ᱛᱷᱟᱹᱨᱤ ᱫᱚ ᱤᱧᱤᱧ ᱜᱟᱥᱟᱣᱟ᱾" ᱟᱨ ᱵᱟᱵᱟ ᱫᱚ ᱱᱤᱛᱚᱜ ᱫᱚ ᱫᱚᱢᱮ ᱜᱤᱫᱽᱨᱟᱹ ᱢᱮᱱᱟᱜ ᱠᱚᱣᱟ, ᱫᱚᱦᱚ ᱟᱠᱟᱫᱮᱭᱟ ᱠᱚ, ᱳᱭ ᱡᱚᱱᱱᱚ ᱟᱨᱠᱤ ᱢᱮᱛᱟᱫᱤᱧᱟ, "ᱪᱟᱞᱟᱜ ᱢᱮ ᱫᱚ᱾" ᱟᱨ ᱱᱚᱜᱼᱚᱭ ᱤᱧ ᱪᱟᱞᱟᱜ ᱠᱟᱱᱟ᱾ ᱢᱤᱛᱟᱹᱧᱟ ᱠᱚ, "ᱵᱟᱢ ᱦᱤᱡᱩᱜᱼᱟ ᱞᱟᱹᱭᱮᱫ ᱫᱚᱢ, ᱟᱨᱮᱢ ᱦᱮᱡ ᱮᱱ ᱫᱚ ᱱᱟᱜ ᱠᱷᱟᱱ ᱠᱚ ᱢᱤᱛᱟᱹᱧᱟ, ᱪᱟᱞᱟᱣ ᱛᱚᱨᱟ᱾" ᱤᱧ ᱛᱚ ᱨᱟᱹᱥᱠᱟᱹ ᱦᱚᱸ ᱵᱩᱡᱷᱟᱹᱜᱼᱟ᱾ ᱠᱮᱱᱮᱞ ᱛᱩᱯᱩ ᱢᱮᱛᱟᱫᱤᱧᱟ ᱠᱚ ᱟᱹᱰᱤ ᱵᱟᱨ ᱜᱮ, ᱤᱧ ᱜᱮᱧ ᱞᱟᱹᱭᱫᱟ, "ᱵᱟᱝ, ᱵᱟᱝ, ᱪᱟᱞᱟᱜ ᱯᱮ ᱫᱚ, ᱯᱚᱨᱮ ᱛᱤᱧ ᱪᱟᱞᱟᱜᱼᱟ᱾" ᱪᱟᱞᱟᱣ ᱠᱟᱛᱮ ᱠᱚ ᱧᱮᱞᱤᱧᱟ, ᱪᱟᱞᱟᱣ ᱠᱟᱹᱱᱟᱹᱧ ᱱᱟᱜ ᱠᱷᱟᱱ᱾ ᱛᱚ ᱡᱟᱦᱟᱱᱟᱜ ᱜᱮ ᱦᱩᱭᱩᱜᱼᱟ, ᱪᱚᱞᱚ᱾ ᱛᱤᱱᱟᱹᱜ ᱨᱟᱹᱥᱠᱟᱹ ᱛᱩᱯᱩ, ᱡᱟᱹᱱᱤᱡ ᱜᱷᱟᱴ ᱠᱚᱠᱚ ᱯᱮᱨᱮᱡ ᱪᱟᱵᱟ ᱟᱠᱟᱫᱟ ᱟᱨ ᱤᱧ ᱫᱚ ᱮᱠᱞᱟ ᱜᱮ ᱱᱤᱛᱚᱜ ᱤᱧ ᱛᱟᱲᱟᱢ ᱟᱠᱟᱫᱟ᱾ ᱵᱟᱵᱟ ᱟᱡ ᱵᱟᱵᱟᱭ ᱢᱤᱛᱟᱹᱧ ᱠᱟᱱᱟ, "ᱪᱟᱞᱟᱜ ᱢᱮ ᱫᱚ, ᱟᱨ ᱚᱠᱚᱭ ᱜᱚᱲᱚᱣᱟᱢᱟᱭ?" ᱠᱚᱨᱱᱚᱭ ᱢᱮᱛᱟᱭ ᱠᱟᱱ ᱛᱟᱦᱮᱸᱫ, "ᱜᱚᱲᱚᱣᱟᱹᱧ ᱢᱮ᱾" ᱟᱫᱚ ᱞᱟᱹᱭᱫᱟ, "ᱦᱮᱸ, ᱩᱱᱤ ᱟᱨᱦᱚᱸᱭ ᱜᱚᱲᱚᱣᱟᱢᱟ ᱛᱚ, ᱩᱱᱠᱩᱣᱟᱜ ᱯᱚᱨᱚᱵᱽ ᱠᱟᱱᱟ ᱜᱤᱫᱽᱨᱟᱹᱣᱟᱜ᱾" ᱟᱫᱚᱧ ᱞᱟᱹᱭᱫᱟ, "ᱵᱟᱝ, ᱪᱟᱞᱟᱣ ᱞᱮᱱᱤᱡ ᱜᱮ᱾" ᱟᱨ ᱛᱤᱱᱟᱹᱜ ᱱᱟᱜ ᱠᱷᱟᱱ ᱦᱚᱲ ᱮᱠᱫᱚᱢ ᱯᱮᱨᱮᱡ ᱪᱟᱵᱟ ᱠᱟᱫᱟ ᱠᱚ ᱡᱟᱹᱱᱤᱡ ᱜᱷᱟᱴ ᱠᱚ᱾ ᱤᱧ ᱫᱚ ᱫᱟᱹᱛᱟᱹᱱᱤ ᱟᱹᱣᱨᱤᱧ ᱫᱟᱹᱛᱟᱹᱱᱤᱜᱼᱟ, ᱱᱤᱢᱤᱧ ᱯᱟᱸᱡᱟ ᱡᱚᱝᱟᱜᱼᱟ, ᱚᱠᱟ ᱥᱮᱫ ᱨᱮ ᱱᱤᱢ ᱢᱮᱱᱟᱜᱼᱟ᱾ ᱢᱟᱱᱮ ᱵᱮᱨᱮᱫ ᱛᱚᱨᱟ ᱯᱤᱴᱷᱟᱹ ᱠᱤᱫᱟᱹᱧ, ᱨᱩᱴᱤ ᱠᱤᱫᱟᱹᱧ, ᱫᱤᱭᱮ ᱟᱨᱦᱚᱸ ᱞᱮ ᱡᱟᱹᱯᱤᱫ ᱠᱮᱫᱟ, ᱳᱭ ᱡᱚᱱᱱᱚ ᱥᱚᱢᱚᱭ ᱪᱟᱵᱟ ᱟᱠᱟᱱ ᱛᱟᱞᱮᱭᱟ ᱱᱤᱛᱚᱜ᱾ ᱱᱤᱛᱚᱜ ᱫᱚ ᱛᱩᱯᱩ ᱠᱟᱛᱮ ᱚᱲᱟᱜ ᱞᱮ ᱪᱟᱞᱟᱜ ᱠᱟᱱᱟ᱾ ᱡᱟ ᱨᱮᱭᱟᱲ ᱠᱮᱱᱮᱞ ᱫᱟᱜ, ᱳᱨᱮ ᱵᱟᱵᱟ ᱨᱮ᱾ ᱮᱱᱟᱱ ᱟᱹᱴᱩ ᱯᱟᱹᱴᱩ ᱦᱮᱡ, ᱟᱨᱦᱚᱸ ᱱᱤᱛᱚᱜ ᱛᱟᱲᱟᱛᱟᱲᱤ ᱪᱟᱞᱟᱜ᱾ ᱤᱧ ᱫᱚ ᱢᱚᱱᱮ ᱠᱮᱫᱟ ᱡᱟᱹᱱᱤᱡ ᱡᱷᱚᱛᱚᱧ ᱟᱹᱜᱩ ᱠᱟᱜ ᱛᱤᱧᱟᱹ ᱥᱮᱯᱴᱤ ᱯᱤᱱ ᱠᱚ, ᱠᱤᱱᱛᱩ ᱪᱮᱫ ᱦᱚᱸ ᱵᱟᱝ᱾ ᱵᱩᱲᱦᱤ ᱦᱚᱲ ᱞᱮᱠᱟ ᱧᱮᱞᱚᱜ ᱠᱟᱱᱟ᱾ ᱠᱮᱨᱮ ᱠᱮᱨᱮ ᱢᱤᱫ ᱵᱟᱹᱞᱛᱤ ᱡᱤᱱᱤᱥᱤᱧ ᱟᱹᱜᱩ ᱠᱟᱫᱟ, ᱤᱱᱟᱹ ᱦᱚᱛᱮᱡ ᱛᱮ ᱱᱚᱜᱼᱚ ᱱᱚᱝᱠᱟ ᱡᱟᱞᱟ, ᱵᱟᱝᱠᱷᱟᱱ ᱫᱚ ᱴᱷᱤᱠ ᱜᱮ᱾ ᱛᱟᱭᱚᱢ ᱠᱟᱱᱟ ᱵᱤᱱ ᱟᱹᱵᱤᱱ ᱫᱚ᱾ ᱛᱟᱭᱚᱢ ᱠᱟᱱᱟ ᱵᱤᱱ, ᱛᱟᱭᱚᱢ ᱠᱟᱱᱟ ᱵᱤᱱ, ᱦᱮᱸ? ᱛᱟᱭᱚᱢ ᱠᱟᱱᱟ ᱵᱤᱱ᱾ ᱫᱤᱭᱮ ᱚᱲᱟᱜ ᱪᱟᱞᱟᱣ ᱠᱟᱛᱮ ᱯᱤᱴᱷᱟᱹ ᱠᱚ ᱡᱚᱢ ᱦᱩᱭᱩᱜᱼᱟ᱾ ᱱᱤᱛᱚᱜ ᱨᱮᱫᱚ ᱟᱹᱞᱤᱧ ᱫᱚ ᱵᱟᱹᱞᱤᱧ ᱵᱟᱲᱟᱭᱟ ᱪᱮᱫ ᱞᱮᱠᱟ᱾ ᱥᱮᱱ ᱠᱟᱛᱮ ᱠᱟᱹᱴᱤᱡ ᱠᱚ ᱵᱚᱸᱜᱟ ᱵᱟᱲᱟᱭᱟ, ᱛᱟᱨᱯᱚᱨ ᱨᱮ ᱯᱤᱴᱷᱟᱹ ᱠᱚᱠᱚ ᱡᱚᱢᱟ᱾ ᱟᱨ ᱫᱚᱠᱚ ᱞᱟᱦᱟ ᱟᱠᱟᱱ ᱛᱟᱞᱮᱭᱟ ᱠᱤᱪᱷᱩ, ᱟᱨ ᱟᱹᱞᱤᱧ ᱫᱚ ᱱᱚᱜᱼᱚᱭ, ᱤᱧ ᱫᱚ ᱮᱱᱟᱱ ᱮᱠᱞᱟ ᱜᱤᱧ ᱦᱮᱡ ᱟᱠᱟᱱᱟ ᱛᱟᱲᱟᱢ ᱛᱮ᱾ ᱩᱯᱷ, ᱩᱯᱷ, ᱩᱯᱷ᱾ ᱩᱱᱤ ᱮᱱᱮᱡᱮ ᱛᱟᱯᱮ᱾ ᱪᱟᱵᱟᱭᱮᱱ ᱛᱟᱯᱮᱭᱟ ᱫᱚ? ᱮ, ᱤᱧᱤᱡ ᱜᱤᱫᱽᱨᱟᱹ ᱢᱮᱫᱦᱟᱢ ᱤᱭᱟᱹᱭᱮᱫ ᱛᱟᱭᱟ᱾ ᱠᱩᱥᱤ ᱠᱟᱛᱮ 10 ᱴᱟᱠᱟᱧ ᱮᱢᱟ ᱠᱚ ᱠᱟᱱᱟ, ᱟᱹᱰᱤ ᱪᱮᱦᱨᱟ ᱠᱚ ᱮᱱᱮᱡ ᱟᱠᱟᱫᱟ᱾ ᱯᱚᱭᱥᱟ ᱵᱷᱩᱜᱟᱹᱜᱚᱜ ᱠᱟᱱ ᱛᱟᱠᱚᱣᱟ᱾ ᱵᱟᱝ ᱪᱤᱠᱟᱹᱜᱼᱟ᱾ ᱚᱱᱛᱮ ᱢᱮᱭᱟ᱾ ᱟᱹᱰᱤ ᱜᱷᱟᱹᱲᱤᱡ ᱵᱟᱝ ᱦᱮᱡ ᱠᱟᱹᱫᱟᱹᱧ᱾ ᱪᱟᱧ ᱤᱥᱤᱱ ᱠᱟᱫᱟ᱾ ᱟᱢᱮᱢ ᱧᱩᱭᱟ ᱪᱟ? ᱫᱟᱹᱲ ᱛᱤᱱᱤᱡ ᱠᱟᱫᱟ᱾ ᱚᱠᱚᱭ ᱠᱟᱱ ᱪᱚᱭ? ᱩᱱᱤ ᱩᱱᱟᱹᱜ ᱵᱷᱟᱜᱮ ᱴᱷᱤᱠ ᱵᱟᱹᱞᱤᱧ᱾ ᱟᱨ ᱱᱚᱜᱼᱚᱭ ᱱᱤᱛᱚᱜ ᱫᱚ ᱫᱩᱲᱩᱵ ᱵᱟᱲᱟ ᱟᱠᱟᱱᱟᱞᱮ ᱯᱤᱴᱷᱟᱹ ᱠᱚ ᱡᱚᱢ ᱠᱟᱛᱮᱫ᱾ ᱱᱚᱜᱼᱚᱭ ᱵᱟᱵᱟ ᱦᱚᱸ ᱱᱟᱣᱟ ᱡᱟᱢᱟ ᱜᱤᱧ ᱦᱚᱨᱚᱜ ᱠᱟᱫᱮᱭᱟ, ᱡᱷᱚᱛᱚ ᱦᱚᱲ ᱱᱟᱣᱟ ᱡᱟᱢᱟ ᱜᱮᱞᱮ ᱦᱚᱨᱚᱜ ᱟᱠᱟᱫᱟ᱾ ᱪᱮᱫ ᱞᱮᱠᱟ ᱠᱟᱹᱴᱩᱵ ᱮ ᱜᱮᱨᱮᱫ ᱛᱟᱭᱟ ᱥᱚᱱᱟ ᱮᱠᱫᱚᱢ᱾ ᱰᱟᱴᱟ ᱩᱫᱩᱜᱮᱫ ᱛᱮ, ᱰᱟᱴᱟ ᱮᱠᱫᱚᱢ ᱠᱟᱹᱴᱩᱵ ᱮ ᱵᱟᱹᱭᱥᱟᱹᱣ ᱟᱠᱟᱫ ᱛᱟᱭᱟ ᱰᱟᱴᱟ ᱨᱮᱜᱮ᱾ ᱱᱚᱜᱼᱚᱭ ᱱᱤᱛᱚᱜ ᱪᱷᱟᱫᱽ ᱥᱮᱫ ᱞᱤᱧ ᱦᱮᱡ ᱟᱠᱟᱱᱟ, ᱵᱟᱵᱟ ᱛᱟᱹᱞᱤᱧ ᱦᱚᱪᱪᱷᱮ ᱡᱟᱢᱟ ᱠᱚᱞᱤᱧ ᱦᱟᱹᱨ ᱞᱟᱹᱜᱤᱫ᱾ ᱟᱨ ᱫᱟᱠᱟ ᱩᱛᱩ ᱫᱚ ᱮᱱᱟᱱ ᱨᱤᱧ ᱤᱥᱤᱱ ᱟᱠᱟᱫᱟ, ᱚᱱᱟ ᱠᱚᱫᱚ ᱵᱟᱹᱧ ᱵᱷᱤᱰᱤᱭᱳ ᱠᱟᱫᱟ᱾ ᱛᱟᱲᱟᱛᱟᱲᱤ ᱦᱚᱛᱮᱡ ᱛᱮ, ᱛᱟᱲᱟᱛᱟᱲᱤ ᱞᱟᱹᱭᱫᱟ ᱵᱷᱤᱰᱤᱭᱳᱣᱟᱹᱧ, ᱡᱚᱢ ᱦᱩᱭᱩᱜᱼᱟ᱾ ᱠᱟᱨᱚᱱ ᱫᱚ ᱦᱩᱭᱩᱜ ᱠᱟᱱᱟ ᱵᱟᱵᱟ ᱢᱮᱱᱟᱭᱟ, ᱵᱟᱵᱟ ᱦᱚᱛᱮᱡ ᱛᱮᱜᱮ ᱡᱟᱦᱟᱱᱟᱜ ᱜᱮ ᱛᱟᱲᱟᱛᱟᱲᱤ᱾ ᱤᱱᱟᱹ ᱦᱚᱛᱮᱡ ᱛᱮᱜᱮ ᱟᱫᱚ ᱵᱟᱹᱧ ᱵᱷᱤᱰᱤᱭᱳ ᱠᱟᱫᱟ ᱫᱟᱠᱟ ᱡᱚᱢ ᱠᱚᱨᱮᱱᱟᱜ ᱫᱚ, ᱫᱟᱠᱟ ᱤᱥᱤᱱ ᱠᱚᱨᱮᱱᱟᱜ ᱦᱚᱸ ᱵᱟᱝ᱾ ᱢᱟᱱᱮ ᱱᱤᱛᱚᱜ ᱫᱚ ᱮᱠᱫᱚᱢ ᱵᱟᱡᱟᱣ ᱠᱟᱱᱟ ᱡᱟᱹᱱᱤᱡ 4ᱴᱟ ᱜᱟᱱ᱾ ᱟᱨ ᱦᱟᱹᱱᱤ ᱧᱮᱞ ᱯᱮ ᱪᱤᱠᱟᱹᱭᱮᱫᱟᱭ᱾ ᱫᱮᱞᱟ᱾ ᱫᱮᱞᱟ᱾ ᱟᱨ ᱱᱚᱜᱼᱚᱭ ᱡᱟᱢᱟ ᱠᱚᱞᱤᱧ ᱦᱟᱹᱨ ᱤᱫᱤᱭᱟ, ᱡᱟᱢᱟ ᱠᱚ ᱢᱮᱱᱟᱜ ᱛᱟᱹᱞᱤᱧᱟ᱾ ᱪᱮᱫᱟᱜ ᱚᱱᱠᱟ ᱠᱚᱭᱚᱜ ᱠᱟᱫᱟᱭ? ᱮᱠᱫᱚᱢ ᱚᱱᱠᱟ ᱠᱟᱛᱮ ᱠᱚᱭᱚᱜ ᱠᱟᱫᱟᱭ᱾ ᱪᱮᱫ? ᱪᱮᱫ ᱪᱚ ᱞᱟᱹᱭᱫᱟᱭ ᱢᱚᱪᱟ ᱪᱷᱩᱸᱪᱟᱹ ᱠᱟᱛᱮ᱾ ᱟᱨ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱦᱮᱸ, ᱞᱟᱹᱭ ᱦᱤᱲᱤᱧ ᱠᱟᱫᱟ, ᱦᱚᱪᱪᱷᱮ ᱤᱧ ᱵᱟᱵᱟ ᱛᱟᱠᱚ ᱴᱷᱮᱱ ᱥᱮ ᱚᱸᱰᱮ ᱱᱤᱛᱚᱜ ᱵᱚᱡᱷᱟ ᱛᱩᱧ ᱦᱩᱭᱩᱜᱼᱟ, ᱢᱟᱱᱮ ᱟᱹᱰᱤ ᱪᱮᱦᱨᱟ ᱥᱟᱹᱛ ᱵᱟᱹᱫ ᱠᱟᱛᱮ ᱡᱷᱚᱛᱚ ᱠᱚ ᱞᱟᱭᱤᱱ ᱠᱮᱫᱟ ᱵᱚᱡᱷᱟ ᱛᱩᱧ ᱧᱮᱞ᱾ ᱱᱚᱸᱰᱮ ᱫᱚ ᱵᱟᱝ ᱦᱩᱭᱩᱜᱼᱟ ᱥᱮᱨᱚᱠᱚᱢ, ᱱᱚᱸᱰᱮ ᱫᱚ ᱜᱟᱯᱟ ᱯᱩᱡᱟᱹ ᱦᱩᱭᱩᱜᱼᱟ, ᱟᱠᱷᱟᱱ ᱯᱩᱡᱟᱹ᱾ ᱫᱚᱢᱮᱧ ᱩᱭᱦᱟᱹᱨᱮᱫ ᱠᱚᱣᱟ, ᱨᱟᱹᱥᱠᱟᱹ ᱨᱟᱹᱥᱠᱟᱹ ᱩᱭᱦᱟᱹᱨ, ᱫᱩᱠᱠᱷᱚ ᱠᱟᱛᱮ ᱫᱚ ᱵᱟᱝ᱾ ᱪᱮᱫ ᱤᱧ ᱞᱟᱹᱭᱟ, ᱚᱸᱰᱮ ᱫᱚ ᱟᱹᱰᱤ ᱪᱮᱦᱨᱟ ᱱᱤᱛᱚᱜ ᱤᱭᱟᱹ ᱦᱩᱭᱩᱜᱼᱟ, ᱵᱚᱡᱷᱟ ᱛᱩᱧ, ᱡᱷᱚᱛᱚ ᱦᱚᱲ ᱧᱮᱧᱮᱞ ᱠᱚ ᱪᱟᱞᱟᱜᱼᱟ ᱟᱹᱛᱩ ᱨᱮᱱ, ᱮᱠᱫᱚᱢ ᱟᱹᱰᱤ ᱪᱮᱦᱨᱟ᱾ ᱟᱨ ᱱᱚᱜᱼᱚᱭ ᱟᱞᱮᱭᱟᱜ ᱛᱮᱦᱮᱧᱟᱜ ᱫᱤᱱ ᱠᱚᱫᱚ ᱱᱚᱝᱠᱟ ᱜᱮ ᱯᱟᱨᱚᱢᱮᱱ ᱛᱟᱞᱮᱭᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾